ᱡᱚᱦᱚᱱ ᱥᱚᱫᱚᱨ, ᱛᱮᱥᱟᱨ ᱦᱟᱹᱴᱤᱧ᱾ ᱥᱟᱨᱫᱤᱥ ᱞᱟᱹᱜᱤᱫ ᱥᱚᱢᱵᱟᱫ᱾ ᱟᱨ ᱥᱟᱨᱫᱤᱥ ᱨᱮᱭᱟᱜ ᱢᱟᱱᱰᱮ ᱨᱮᱱ ᱫᱩᱛ ᱚᱞᱟᱭ ᱢᱮ᱾ ᱱᱚᱣᱟ ᱠᱚᱭ ᱢᱮᱱᱮᱫᱟ ᱩᱱᱤ ᱫᱚ, ᱩᱱᱤ ᱤᱥᱥᱚᱨ ᱨᱮᱱ ᱮᱭᱟᱭ ᱡᱤᱣ ᱠᱚ ᱟᱨ ᱮᱭᱟᱭ ᱤᱯᱤᱞ ᱠᱚ ᱢᱮᱱᱟᱜ ᱠᱚᱛᱟᱭ᱾ ᱵᱟᱰᱟᱭ ᱜᱤᱭᱟᱹᱧ ᱟᱢᱟᱜ ᱠᱟᱹᱢᱤ ᱠᱚ᱾ ᱵᱟᱝᱢᱟ ᱧᱩᱛᱩᱢ ᱢᱮᱱᱟᱜ ᱜᱮᱛᱟᱢᱟ ᱡᱤᱣᱮᱫ ᱜᱮᱭᱟᱢ ᱢᱮᱱᱛᱮ, ᱢᱮᱱᱠᱷᱟᱱᱮᱢ ᱜᱚᱡ ᱜᱮᱭᱟ᱾ ᱡᱟᱜᱽᱣᱟᱨ ᱛᱟᱦᱮᱱ ᱢᱮ ᱟᱨ ᱥᱟᱨᱮᱡ ᱟᱠᱟᱱᱟᱜ ᱠᱚ ᱫᱤᱲᱦᱚᱭ ᱢᱮ᱾ ᱚᱱᱮ ᱚᱱᱟ ᱠᱚ ᱜᱩᱡᱩᱜ ᱞᱟᱹᱜᱤᱫᱚᱜ ᱠᱟᱱ ᱛᱟᱦᱮᱸ ᱠᱟᱱ᱾ ᱮᱱᱛᱮ ᱤᱧ ᱨᱮᱱ ᱤᱥᱥᱚᱨ ᱥᱟᱢᱟᱝ ᱨᱮ ᱟᱢᱟᱜ ᱠᱟᱹᱢᱤ ᱠᱚ ᱯᱩᱨᱟᱹᱣ ᱫᱚ ᱵᱟᱹᱧ ᱧᱟᱢ ᱟᱠᱟᱫᱟ᱾ ᱚᱱᱟ ᱤᱭᱟᱹᱛᱮ ᱫᱤᱥᱟᱹᱭ ᱢᱮ, ᱪᱮᱫ ᱞᱮᱠᱟᱢ ᱧᱟᱢ ᱟᱠᱟᱫᱟ ᱟᱨᱮᱢ ᱟᱸᱡᱚᱢ ᱟᱠᱟᱫᱟ᱾ ᱡᱚᱜᱟᱣ ᱫᱚᱦᱚᱭ ᱢᱮ ᱟᱨ ᱢᱚᱱ ᱟᱹᱪᱩᱨ ᱛᱟᱢ᱾ ᱟᱨ ᱵᱟᱢ ᱡᱟᱜᱽᱣᱟᱨ ᱠᱷᱟᱱ ᱠᱩᱢᱵᱽᱲᱩ ᱞᱮᱠᱟᱧ ᱦᱤᱡᱩᱜᱼᱟ, ᱟᱨ ᱚᱦᱚᱢ ᱵᱟᱰᱟᱭ ᱞᱮᱭᱟ ᱚᱠᱟ ᱜᱷᱩᱲᱤ ᱪᱚᱝ ᱟᱢ ᱨᱮᱧ ᱦᱮᱡ ᱯᱟᱲᱟᱜ᱾ ᱢᱮᱱᱠᱷᱟᱱ ᱥᱟᱨᱫᱤᱥ ᱨᱮ ᱛᱤᱱ ᱩᱰᱤᱡ ᱱᱚᱝᱠᱟᱱ ᱦᱚᱲ ᱢᱮᱱᱟᱜ ᱠᱚ ᱛᱟᱢᱟ, ᱚᱱᱮ ᱩᱱᱠᱩ ᱟᱠᱚᱣᱟᱜ ᱠᱤᱪᱨᱤᱡ ᱵᱟᱠᱚ ᱢᱟᱹᱭᱞᱟᱹ ᱟᱠᱟᱫ ᱛᱟᱠᱚ, ᱟᱨ ᱩᱱᱠᱩ ᱫᱚ ᱯᱩᱸᱰᱟᱜ ᱠᱚ ᱦᱚᱨᱚᱜ ᱠᱟᱛᱮ ᱤᱧ ᱛᱩᱞᱩᱡ ᱠᱚ ᱫᱟᱬᱟᱱᱟ, ᱮᱱᱛᱮ ᱠᱚ ᱞᱮᱠ ᱠᱟᱱ ᱜᱮᱭᱟ᱾ ᱡᱤᱛᱟᱹᱣᱤᱡ ᱫᱚ ᱚᱱᱠᱟ ᱜᱮ ᱯᱩᱸᱰ ᱠᱤᱪᱨᱤᱡ ᱠᱚ ᱦᱚᱨᱚᱜ ᱟᱭᱟ, ᱟᱨ ᱩᱱᱤᱭᱟᱜ ᱧᱩᱛᱩᱢ ᱫᱚ ᱡᱤᱭᱚᱱ ᱨᱮᱭᱟᱜ ᱯᱩᱛᱷᱤ ᱠᱷᱚᱱ ᱵᱟᱝ ᱜᱤᱧ ᱢᱮᱴᱟᱣ ᱛᱟᱭᱟ, ᱟᱨ ᱩᱱᱤᱭᱟᱜ ᱧᱩᱛᱩᱢ ᱫᱚ ᱟᱸᱜᱚᱪ ᱛᱟᱭᱟ ᱟᱯᱩᱧ ᱥᱟᱢᱟᱝ ᱨᱮ, ᱟᱨ ᱩᱱᱤ ᱨᱮᱱ ᱫᱩᱛ ᱠᱚ ᱥᱟᱢᱟᱝ ᱨᱮ᱾ ᱞᱩᱛᱩᱨ ᱢᱮᱱᱟᱜ ᱛᱟᱭ ᱦᱚᱲ ᱫᱚᱭ ᱟᱸᱡᱚᱢ ᱢᱟ, ᱡᱤᱣ ᱫᱚ ᱢᱟᱱᱰᱮ ᱨᱮᱱ ᱠᱚ ᱪᱮᱫ ᱮ ᱢᱮᱛᱟ ᱠᱚ ᱠᱟᱱᱟ᱾ ᱯᱷᱤᱞᱟᱰᱮᱞᱯᱷᱤᱭᱟ ᱞᱟᱹᱜᱤᱫ ᱥᱚᱢᱵᱟᱫ᱾ ᱟᱨ ᱯᱷᱤᱞᱟᱰᱮᱞᱯᱷᱤᱭᱟ ᱨᱮᱭᱟᱜ ᱢᱟᱱᱰᱮ ᱨᱮᱱ ᱫᱩᱛ ᱚᱞᱟᱭ ᱢᱮ᱾ ᱱᱚᱣᱟ ᱠᱚᱭ ᱢᱮᱱᱮᱫᱟ ᱥᱚᱱᱚᱛᱤ ᱟᱨ ᱥᱟᱹᱨᱤᱭᱤᱡ ᱫᱚ, ᱚᱱᱮ ᱩᱱᱤ ᱫᱟᱣᱩᱫ ᱨᱮᱭᱟᱜ ᱠᱟᱹᱴᱷᱤ ᱢᱮᱱᱟᱜ ᱛᱟᱭ, ᱚᱱᱮ ᱩᱱᱤᱭᱮ ᱡᱷᱤᱡ ᱮᱫ ᱟᱨ ᱚᱠᱚᱭ ᱦᱚᱸ ᱵᱟᱠᱚ ᱥᱤᱧ, ᱟᱨᱮ ᱥᱤᱧᱮᱫ ᱟᱨ ᱚᱠᱚᱭ ᱦᱚᱸ ᱵᱟᱠᱚ ᱡᱷᱤᱡ᱾ ᱵᱟᱰᱟᱭ ᱜᱤᱭᱟᱹᱧ ᱟᱢᱟᱜ ᱠᱟᱹᱢᱤ ᱠᱚ᱾ ᱧᱮᱞ ᱢᱮ, ᱟᱢ ᱥᱟᱢᱟᱝ ᱨᱮ ᱡᱷᱤᱡ ᱟᱠᱟᱫ ᱫᱩᱣᱟᱹᱨ ᱤᱧ ᱫᱚᱦᱚ ᱟᱠᱟᱫᱟ, ᱚᱠᱟᱴᱟᱜ ᱚᱠᱚᱭ ᱦᱚᱸ ᱵᱟᱠᱚ ᱥᱤᱧ ᱫᱟᱲᱮᱭᱟᱜ᱾ ᱫᱟᱲᱮ ᱫᱚ ᱛᱷᱚᱲᱟ ᱜᱮᱛᱟᱢ ᱨᱮᱦᱚᱸ, ᱤᱧᱟᱜ ᱠᱟᱛᱷᱟᱢ ᱫᱚᱦᱚ ᱡᱚᱜᱟᱣ ᱟᱠᱟᱫᱟ ᱟᱨ ᱤᱧᱟᱜ ᱧᱩᱛᱩᱢ ᱫᱚ ᱵᱟᱢ ᱵᱟᱝ ᱟᱠᱟᱫᱟ᱾ ᱱᱚᱣᱟ ᱠᱚᱭ ᱢᱮᱱᱮᱫᱟ ᱥᱚᱱᱚᱛᱤ ᱟᱨ ᱥᱟᱹᱨᱤᱭᱤᱡ ᱫᱚ, ᱚᱱᱮ ᱩᱱᱤ ᱫᱟᱣᱩᱫ ᱨᱮᱭᱟᱜ ᱠᱟᱹᱴᱷᱤ ᱢᱮᱱᱟᱜ ᱛᱟᱭ, ᱚᱱᱮ ᱩᱱᱤᱭᱮ ᱡᱷᱤᱡ ᱮᱫ ᱟᱨ ᱚᱠᱚᱭ ᱦᱚᱸ ᱵᱟᱠᱚ ᱥᱤᱧ, ᱟᱨᱮ ᱥᱤᱧᱮᱫ ᱟᱨ ᱚᱠᱚᱭ ᱦᱚᱸ ᱵᱟᱠᱚ ᱡᱷᱤᱡ᱾ ᱵᱟᱰᱟᱭ ᱜᱮᱭᱟᱹᱧ ᱟᱢᱟᱜ ᱠᱟᱹᱢᱤ ᱠᱚ᱾ ᱧᱮᱞ ᱢᱮ, ᱟᱢ ᱥᱟᱢᱟᱝ ᱨᱮ ᱡᱷᱤᱡ ᱟᱠᱟᱫ ᱫᱩᱣᱟᱹᱨ ᱤᱧ ᱫᱚᱦᱚ ᱟᱠᱟᱫᱟ, ᱚᱠᱟᱴᱟᱜ ᱚᱠᱚᱭ ᱦᱚᱸ ᱵᱟᱠᱚ ᱥᱤᱧ ᱫᱟᱲᱮᱭᱟᱜ᱾ ᱫᱟᱲᱮ ᱫᱚ ᱛᱷᱚᱲᱟ ᱜᱮᱛᱟᱢ ᱨᱮᱦᱚᱸ ᱤᱧᱟᱜ ᱠᱟᱛᱷᱟᱢ ᱫᱚᱦᱚ ᱡᱚᱜᱟᱣ ᱟᱠᱟᱫᱟ ᱟᱨ ᱤᱧᱟᱜ ᱧᱩᱛᱩᱢ ᱫᱚ ᱵᱟᱢ ᱵᱟᱝ ᱟᱠᱟᱫᱟ᱾ ᱧᱮᱞ ᱢᱮ, ᱥᱚᱭᱛᱟᱱ ᱨᱮᱭᱟᱜ ᱥᱩᱱᱟᱜᱚᱜᱽ ᱨᱮᱱ ᱟᱫᱚᱢ ᱠᱚ, ᱚᱱᱮ ᱩᱱᱠᱩ ᱠᱚ ᱢᱮᱱᱮᱫ ᱡᱤᱦᱩᱫᱤ ᱠᱟᱱᱟᱞᱮ ᱟᱨ ᱠᱚ ᱵᱟᱝ ᱠᱟᱱ, ᱢᱮᱱᱠᱷᱟᱱ ᱠᱚ ᱮᱲᱮ ᱠᱟᱱ, ᱩᱱᱠᱩᱧ ᱦᱮᱡ ᱦᱚᱪᱚ ᱠᱚᱣᱟ᱾ ᱟᱨ ᱧᱮᱞ ᱢᱮ, ᱟᱢᱟᱜ ᱡᱟᱸᱜᱟ ᱥᱟᱢᱟᱝ ᱨᱮ ᱛᱟᱵᱮᱨ ᱠᱟᱛᱮᱧ ᱥᱮᱣᱟ ᱦᱚᱪᱚ ᱠᱚᱣᱟ, ᱟᱨᱤᱧ ᱵᱟᱰᱟᱭ ᱦᱚᱪᱚ ᱠᱚᱣᱟ ᱤᱧ ᱜᱤᱧ ᱫᱩᱞᱟᱹᱲ ᱟᱠᱟᱫ ᱢᱮᱭᱟ ᱢᱮᱱᱛᱮ᱾ ᱤᱧᱟᱜ ᱥᱚᱵᱚᱨᱮ ᱨᱮᱭᱟᱜ ᱠᱟᱛᱷᱟᱢ ᱫᱚᱦᱚ ᱡᱚᱜᱟᱣ ᱟᱠᱟᱫ ᱤᱭᱟᱹᱛᱮ ᱤᱧ ᱦᱚᱸ ᱵᱤᱰᱟᱹᱣ ᱨᱮᱭᱟᱜ ᱚᱠᱛᱮ ᱠᱷᱚᱱ ᱟᱢᱤᱧ ᱵᱟᱧᱪᱟᱣ ᱢᱮᱭᱟ᱾ ᱚᱱᱮ ᱚᱱᱟ ᱜᱚᱴᱟ ᱫᱷᱟᱹᱨᱛᱤ ᱨᱮ ᱦᱤᱡᱩᱜ ᱞᱟᱹᱜᱤᱫᱚᱜ ᱠᱟᱱ ᱫᱷᱟᱹᱨᱛᱤ ᱨᱮ ᱛᱟᱦᱮᱱ ᱠᱚ ᱵᱤᱰᱟᱹᱣ ᱠᱚᱣᱟ ᱢᱮᱱᱛᱮ᱾ ᱦᱟᱹᱠᱩ ᱯᱟᱹᱠᱩ ᱜᱤᱧ ᱦᱤᱡᱩᱜ ᱠᱟᱱᱟ᱾ ᱢᱮᱱᱟᱜ ᱛᱟᱢᱟᱜ ᱥᱟᱵ ᱩᱨᱤᱡ ᱟᱠᱟᱭ ᱛᱟᱦᱮᱱ ᱢᱮ, ᱡᱮᱢᱚᱱ ᱚᱠᱚᱭ ᱦᱚᱸ ᱟᱢᱟᱜ ᱡᱤᱛ ᱴᱩᱯᱨᱤ ᱟᱞᱚ ᱠᱚ ᱦᱟᱛᱟᱣ ᱛᱟᱢ᱾ ᱡᱤᱛᱟᱹᱣᱤᱡ ᱫᱚ ᱤᱧ ᱨᱮᱱ ᱤᱥᱚᱨᱟᱜ ᱢᱚᱱᱫᱤᱞ ᱨᱮ ᱢᱤᱫᱴᱮᱱ ᱠᱷᱩᱱᱴᱤᱧ ᱛᱤᱸᱜᱩᱭᱮᱭᱟ, ᱟᱨ ᱵᱟᱨᱦᱮ ᱛᱮ ᱟᱫᱚ ᱵᱟᱭ ᱩᱰᱩᱠ ᱪᱟᱞᱟᱜᱼᱟ᱾ ᱟᱨ ᱩᱱᱤᱨᱮ ᱤᱧ ᱨᱮᱱ ᱤᱥᱚᱨᱟᱜ ᱧᱩᱛᱩᱢᱤᱧ ᱚᱞᱟ, ᱟᱨ ᱤᱧ ᱨᱮᱱ ᱤᱥᱚᱨᱟᱜ ᱱᱟᱝᱜᱽᱨᱟᱦᱟ ᱨᱮᱭᱟᱜ ᱧᱩᱛᱩᱢ, ᱱᱟᱣᱟ ᱡᱮᱨᱩᱥᱟᱞᱮᱢ ᱨᱮᱭᱟᱜ ᱜᱮ, ᱚᱠᱟᱴᱟᱜ ᱥᱮᱨᱢᱟ ᱠᱷᱚᱱ ᱤᱧ ᱨᱮᱱ ᱤᱥᱚᱨ ᱴᱷᱮᱱ ᱠᱷᱚᱱ ᱟᱬᱜᱚ ᱦᱤᱡᱩᱜ ᱠᱟᱱ, ᱟᱨ ᱤᱧᱟᱜ ᱱᱟᱣᱟ ᱧᱩᱛᱩᱢ ᱜᱮ᱾ ᱞᱩᱛᱩᱨ ᱢᱮᱱᱟᱜ ᱛᱟᱭ ᱦᱚᱲ ᱫᱚᱭ ᱟᱸᱡᱚᱢ ᱢᱟ᱾ ᱡᱤᱣᱤ ᱫᱚ ᱢᱟᱱᱰᱮ ᱨᱮᱱ ᱠᱚ ᱪᱮᱫ ᱮ ᱢᱮᱛᱟ ᱠᱚ ᱠᱟᱱᱟ᱾ ᱞᱟᱹᱣᱰᱟᱹᱠᱤᱭᱟᱹ ᱞᱟᱹᱜᱤᱫ ᱥᱚᱢᱵᱟᱫ᱾ ᱟᱨ ᱞᱟᱹᱣᱰᱟᱹᱠᱤᱭᱟᱹ ᱨᱮᱭᱟᱜ ᱢᱟᱱᱰᱮ ᱨᱮᱱ ᱫᱩᱛ ᱚᱞᱟᱭ ᱢᱮ᱾ ᱱᱚᱣᱟ ᱠᱚᱭ ᱢᱮᱱᱮᱫᱟ ᱟᱢᱮᱱ ᱫᱚ, ᱩᱱᱤ ᱯᱟᱹᱛᱭᱟᱹᱨ ᱟᱨ ᱥᱟᱹᱨᱤ ᱜᱚᱦᱟ, ᱤᱥᱚᱨᱟᱜ ᱥᱤᱨᱡᱚᱱ ᱨᱮᱱ ᱮᱛᱚᱦᱚᱵ ᱜᱮ᱾ ᱵᱟᱰᱟᱭ ᱜᱤᱭᱟᱹᱧ ᱟᱢᱟᱜ ᱠᱟᱹᱢᱤ ᱠᱚ, ᱨᱮᱭᱟᱲ ᱦᱚᱸ ᱵᱟᱢ ᱨᱮᱭᱟᱲᱟ ᱟᱨ ᱞᱚᱞᱚ ᱦᱚᱸ ᱵᱟᱢ ᱞᱚᱞᱚᱣᱟ ᱢᱮᱱᱛᱮ᱾ ᱨᱮᱭᱟᱲ ᱥᱮ ᱞᱚᱞᱚ ᱵᱟᱲᱮᱢ ᱛᱟᱦᱮᱸ ᱞᱮᱱ ᱠᱷᱟᱱ, ᱟᱫᱚ ᱱᱚᱝᱠᱟᱢ ᱥᱩᱥᱩᱢ ᱜᱮᱛᱮ, ᱞᱚᱞᱚ ᱦᱚᱸ ᱵᱟᱝ ᱟᱨ ᱨᱮᱭᱟᱲ ᱦᱚᱸ ᱵᱟᱝ, ᱤᱧᱟᱜ ᱢᱚᱪᱟ ᱠᱷᱚᱱᱤᱧ ᱯᱷᱩᱨ ᱜᱤᱰᱤ ᱢᱮᱭᱟ᱾ ᱟᱢ ᱫᱚ ᱮᱱᱛᱮᱢ ᱢᱮᱱᱮᱫᱟ, ᱠᱤᱥᱟᱹᱬ ᱜᱤᱭᱟᱹᱧ, ᱚᱱ ᱫᱷᱚᱱ ᱟᱠᱟᱣᱱᱟᱹᱧ, ᱟᱨ ᱪᱮᱫ ᱛᱮᱦᱚᱸ ᱵᱟᱹᱧ ᱠᱷᱟᱴᱚᱜᱼᱟ᱾ ᱟᱨ ᱵᱟᱢ ᱵᱟᱰᱟᱭ ᱡᱚᱝ ᱠᱟᱱᱟ ᱦᱟᱨᱠᱮᱛᱤᱭᱟᱹ ᱟᱨ ᱵᱤᱪᱟᱨᱟ ᱟᱨ ᱨᱮᱸᱜᱮᱡ ᱟᱨ ᱠᱟᱬᱟ ᱟᱨ ᱞᱟᱹᱝᱜᱷᱟᱹᱴ ᱜᱮᱭᱟᱢ ᱢᱮᱱᱛᱮ ᱫᱚ᱾ ᱟᱫᱚᱧ ᱥᱚᱞᱦᱟᱣᱟᱢ ᱠᱟᱱᱟ, ᱥᱮᱸᱜᱮᱞ ᱛᱮ ᱱᱤᱨᱟᱹ ᱟᱠᱟᱫ ᱥᱚᱱᱟ ᱤᱧ ᱴᱷᱮᱱ ᱠᱷᱚᱱ ᱠᱤᱨᱤᱧ ᱢᱮ, ᱡᱮᱢᱚᱱᱮᱢ ᱠᱤᱥᱟᱹᱬᱚᱜ, ᱟᱨ ᱯᱩᱸᱰ ᱠᱤᱪᱨᱤᱡ ᱠᱚ, ᱡᱮᱢᱚᱱᱮᱢ ᱦᱚᱨᱚᱜ ᱡᱚᱝ ᱛᱮ ᱟᱢᱟᱜ ᱩᱞᱩᱝ ᱛᱮᱫ ᱨᱮᱭᱟᱜ ᱞᱟᱡᱟᱣ ᱛᱮᱫ ᱟᱞᱚ ᱥᱚᱫᱚᱨᱚᱜ ᱛᱟᱢ, ᱟᱨ ᱢᱮᱫ ᱨᱮᱢ ᱞᱟᱜᱟᱣ ᱡᱚᱝ ᱞᱟᱹᱜᱤᱫ ᱟᱭᱱᱚᱢ ᱦᱚᱸ, ᱡᱮᱢᱚᱱᱮᱢ ᱧᱮᱧᱮᱞ᱾ ᱛᱤᱱᱟᱹᱜ ᱦᱚᱲᱤᱧ ᱫᱩᱞᱟᱹᱲ ᱟᱠᱟᱫ ᱠᱚᱣᱟ, ᱩᱱᱠᱩ ᱫᱚ ᱱᱤᱥᱲᱟᱹᱣ ᱟᱨᱤᱧ ᱰᱟᱱᱴᱟᱣᱮᱫ ᱠᱚᱣᱟ᱾ ᱚᱱᱟ ᱤᱭᱟᱹᱛᱮ ᱟᱴᱚᱜ ᱢᱮ ᱟᱨ ᱢᱚᱱ ᱟᱹᱪᱩᱨ ᱛᱟᱢ᱾ ᱧᱮᱞ ᱢᱮ, ᱫᱩᱣᱟᱹᱨ ᱴᱷᱮᱱ ᱤᱧ ᱛᱤᱸᱜᱩ ᱟᱠᱟᱱᱟ ᱟᱨᱤᱧ ᱴᱷᱚᱯ ᱴᱷᱚᱯ ᱮᱫᱟ᱾ ᱡᱟᱦᱟᱸᱭ ᱜᱮ ᱤᱧᱟᱹᱜ ᱟᱲᱟᱝ ᱟᱸᱡᱚᱢ ᱛᱮ ᱫᱩᱣᱟᱹᱨᱮ ᱡᱷᱤᱡ ᱞᱮᱠᱷᱟᱱ, ᱩᱱᱤ ᱴᱷᱮᱱᱤᱧ ᱵᱚᱞᱚᱜᱼᱟ ᱟᱨ ᱩᱱᱤ ᱛᱩᱞᱩᱡ ᱤᱧ ᱠᱤᱫᱩᱵᱚᱜᱼᱟ ᱟᱨ ᱩᱱᱤ ᱫᱚ ᱤᱧ ᱛᱩᱞᱩᱡ᱾ ᱡᱤᱛᱟᱹᱣᱤᱡ ᱫᱚ ᱤᱧ ᱥᱟᱶᱛᱮ ᱤᱧᱟᱹᱜ ᱥᱤᱝᱦᱟᱥᱚᱱ ᱨᱮ ᱫᱩᱲᱩᱵ ᱞᱟᱹᱜᱤᱫ ᱤᱧ ᱫᱟᱱᱮᱭᱟ, ᱪᱮᱫ ᱞᱮᱠᱟ ᱤᱧ ᱦᱚᱸᱧ ᱡᱤᱛᱟᱹᱣ ᱟᱠᱟᱱ ᱟᱨ ᱟᱹᱯᱩᱧ ᱥᱟᱶᱛᱮ ᱩᱱᱤᱭᱟᱜ ᱥᱤᱝᱦᱟᱥᱚᱱ ᱨᱮ ᱫᱩᱲᱩᱵ ᱟᱠᱟᱱ᱾ ᱞᱩᱛᱩᱨ ᱢᱮᱱᱟᱜ ᱛᱟᱭ ᱦᱚᱲ ᱫᱚᱭ ᱟᱸᱡᱚᱢᱟ, ᱡᱤᱣᱤ ᱫᱚ ᱢᱟᱱᱰᱮ ᱨᱮᱱ ᱠᱚ ᱪᱮᱫ ᱮ